ᱱᱮ, ᱟᱢ ᱵᱟᱠᱷᱨᱟ᱾ ᱤᱧᱟᱹᱜ ᱵᱚᱦᱚᱜ ᱛᱤᱧ ᱢᱟ ᱪᱟᱞᱟ ᱵᱚᱦᱚᱜ ᱞᱮᱠᱟ ᱧᱮᱞᱚᱜ ᱠᱟᱱᱟ, ᱛᱤᱱᱟᱹᱜ ᱛᱤᱧ ᱡᱷᱟᱹᱞ ᱟᱠᱟᱱᱟ᱾ ᱱᱚᱛᱮ ᱨᱳᱰ ᱦᱚᱸ ᱵᱟᱭ ᱧᱮᱞ ᱴᱷᱤᱠᱟᱹᱜ ᱠᱟᱱᱟ, ᱱᱚᱛᱮ ᱜᱟᱹᱰᱤ ᱠᱚ ᱪᱟᱞᱟᱜ ᱠᱟᱱᱟ ᱥᱮ ᱵᱟᱝ ᱵᱟᱭ ᱴᱷᱤᱠᱟᱹᱜ ᱠᱟᱱᱟ ᱪᱮᱫ ᱦᱚᱸ᱾ ᱛᱚ ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱱᱤᱛᱚᱜ ᱴᱟᱭᱤᱢ ᱦᱩᱭᱩᱜ ᱠᱟᱱᱟ ᱥᱮᱛᱟᱜ ᱨᱮᱱᱟᱜ 7 ᱵᱟᱡᱮ, ᱟᱨ ᱛᱮᱦᱮᱧᱟᱜ ᱵᱷᱤᱰᱤᱭᱳ ᱫᱚ ᱦᱟᱸᱜ ᱱᱤᱛᱚᱜ ᱠᱷᱚᱱ ᱜᱮ ᱥᱴᱟᱨᱴᱚᱜ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜ ᱛᱟᱵᱚᱱᱟ ᱦᱟᱸᱜ, ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱛᱚ ᱪᱚᱞᱚ ᱛᱚᱵᱮ ᱛᱮᱦᱮᱧᱟᱜ ᱵᱷᱤᱰᱤᱭᱳ ᱫᱚᱵᱚᱱ ᱥᱴᱟᱨᱴ ᱠᱟᱜ ᱞᱮᱜᱮ᱾ ᱱᱚᱜᱼᱚᱭ ᱯᱩᱨᱟᱹ ᱥᱤᱥᱤᱨ ᱡᱚᱨᱚᱜ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱛᱚ ᱯᱷᱳᱱ ᱨᱮᱫᱚ ᱴᱷᱤᱠᱟᱹᱜ ᱠᱟᱱᱟ ᱥᱮ ᱵᱟᱝ, ᱯᱩᱨᱟᱹ ᱫᱟᱜ ᱞᱮᱠᱟ ᱥᱤᱥᱤᱨ ᱡᱚᱨᱚᱜ ᱠᱟᱱᱟ, ᱱᱚᱜᱼᱚᱭ ᱯᱩᱨᱟᱹ ᱛᱤ ᱠᱚᱨᱮ ᱤᱭᱟᱹ ᱜᱚᱫᱚᱜ ᱠᱟᱱᱟ᱾ ᱚᱱᱟ ᱡᱟᱦᱟᱸ ᱞᱮᱠᱟ ᱡᱷᱤᱯᱤᱨ ᱡᱷᱤᱯᱤᱨ ᱫᱟᱜ ᱡᱚᱨᱚᱜᱼᱟ ᱥᱮ, ᱚᱱᱠᱟ ᱯᱩᱨᱟᱹ ᱥᱤᱥᱤᱨ ᱡᱚᱨᱚᱜ ᱠᱟᱱᱟ, ᱛᱤ ᱨᱮᱦᱚᱸ ᱯᱩᱨᱟᱹ ᱤᱭᱟᱹ ᱩᱛᱟᱹᱨᱚᱜ ᱠᱟᱱᱟ, ᱵᱟᱭ ᱴᱷᱤᱠᱟᱹᱜ ᱠᱟᱱᱟ ᱚᱱᱠᱟ ᱫᱚ᱾ ᱱᱚᱛᱮ ᱨᱮ ᱵᱟᱹᱦᱩ ᱫᱚ ᱩᱛᱩ ᱪᱚᱸᱫᱟᱭ ᱪᱷᱩᱴᱟᱹᱣ ᱟᱠᱟᱱᱟ, ᱱᱩᱭ ᱯᱮ ᱧᱮᱞ ᱫᱟᱲᱮᱭᱟᱭ ᱠᱟᱱ ᱜᱮᱭᱟ᱾ ᱟᱨ ᱛᱮᱦᱮᱧ ᱫᱚ ᱪᱮᱫ ᱩᱛᱩᱭᱮᱫ ᱛᱟᱞᱮᱭᱟ? ᱪᱮᱫ ᱮᱢ ᱩᱛᱩᱭᱮᱫ? ᱜᱟᱛᱮ ᱠᱚ ᱥᱟᱱᱟᱢ ᱠᱚ ᱡᱚᱦᱟᱨ ᱜᱮ᱾ ᱟᱫᱚ ᱱᱚᱜᱼᱚᱭ ᱦᱚᱛᱚᱫ ᱟᱲᱟᱜ ᱩᱛᱩᱭᱮᱫ ᱛᱟᱞᱮᱭᱟ, ᱯᱩᱨᱟᱹ ᱟᱹᱰᱤ ᱥᱤᱵᱤᱞ ᱜᱮ᱾ ᱥᱤᱥᱤᱨ ᱯᱩᱨᱟᱹ ᱡᱚᱨᱚᱜ ᱠᱟᱱᱟ, ᱵᱚᱦᱚᱜ ᱠᱚ ᱯᱩᱨᱟᱹ ᱡᱚᱨᱚ ᱜᱚᱫ ᱟᱹᱫᱤᱧᱟ, ᱯᱩᱨᱟᱹ ᱫᱟᱜ ᱞᱮᱠᱟ ᱡᱚᱨᱚᱜ ᱠᱟᱱᱟ ᱡᱷᱤᱯᱤᱨ ᱡᱷᱤᱯᱤᱨ᱾ ᱟᱨ ᱦᱟᱱᱛᱮ ᱨᱮ ᱵᱟᱹᱦᱩ ᱫᱚ ᱩᱛᱩ ᱪᱚᱸᱫᱟᱭ ᱪᱷᱩᱴᱟᱹᱣ ᱟᱠᱟᱱᱟ᱾ ᱛᱚ ᱛᱮᱦᱮᱧ ᱫᱚ ᱦᱚᱛᱚᱫ ᱟᱲᱟᱜ ᱩᱛᱩᱭᱮᱫ ᱛᱟᱞᱮᱭᱟ᱾ ᱛᱚ ᱦᱚᱛᱚᱫ ᱟᱲᱟᱜ ᱫᱚ ᱯᱩᱨᱟᱹ ᱥᱤᱵᱤᱞ ᱜᱮᱭᱟ᱾ ᱛᱚ ᱦᱚᱛᱚᱫ ᱟᱲᱟᱜ ᱫᱚ ᱟᱹᱰᱤ ᱡᱳᱨᱤᱧ ᱠᱩᱥᱤᱭᱟᱜᱼᱟ ᱤᱧ ᱦᱚᱸ᱾ ᱦᱚᱛᱚᱫ ᱟᱲᱟᱜ ᱫᱚ ᱤᱧᱟᱹᱜ ᱯᱷᱮᱵᱟᱨᱮᱴ ᱦᱚᱸ ᱠᱟᱱ ᱜᱮᱭᱟ᱾ ᱤᱧ ᱟᱭᱳ ᱦᱚᱸ ᱦᱮᱡ ᱜᱚᱫ ᱮᱱᱟ, ᱱᱚᱜᱼᱚᱭ ᱪᱩᱞᱦᱟᱹ ᱠᱩᱰᱟᱹᱢ ᱨᱮ ᱫᱩᱲᱩᱵ ᱮᱱᱟ᱾ ᱨᱟᱵᱟᱝ ᱠᱮᱫᱮ ᱯᱟᱞᱮ, ᱨᱟᱵᱟᱝ ᱠᱮᱫ ᱢᱮ ᱵᱟᱭ? ᱨᱟᱵᱟᱝ ᱠᱟᱱᱟ ᱛᱮᱦᱮᱧ ᱫᱚ᱾ ᱦᱳᱭ, ᱨᱟᱵᱟᱝ ᱧᱚᱜ ᱠᱟᱱᱟ ᱛᱚ ᱥᱮᱛᱟᱜ ᱥᱮᱛᱟᱜ᱾ ᱵᱨᱟᱥ ᱮᱱᱟᱢ ᱵᱤᱴᱤ? ᱦᱮᱸ? ᱚᱠᱟᱛᱮᱢ ᱪᱟᱞᱟᱣ ᱞᱮᱱᱟ ᱚᱱᱛᱮ? ᱦᱩᱛᱩᱢ ᱚᱸᱰᱮ᱾ ᱟᱨ ᱱᱚᱰᱮ ᱫᱟᱜ, ᱚᱲᱟᱜ ᱨᱮ ᱫᱟᱜ ᱵᱟᱭ ᱰᱚᱜ ᱠᱟᱱᱛᱮ? ᱰᱚᱜᱚᱜ ᱠᱟᱱ ᱜᱮᱭᱟ᱾ ᱛᱚᱵᱮ ᱡᱮ ᱦᱟᱸᱰᱮ ᱦᱩᱛᱩᱢ ᱪᱟᱞᱟᱣ ᱠᱟᱱ ᱫᱚ ᱩᱱᱟᱹᱜ ᱡᱷᱟᱹᱞ? ᱪᱮᱫᱟᱜ ᱮᱢ ᱪᱟᱞᱟᱣ ᱠᱟᱱᱟ ᱩᱱᱟᱹᱜ ᱡᱷᱟᱹᱞ? ᱟᱨ ᱱᱤᱛᱚᱜ ᱯᱟᱲᱦᱟᱜ ᱢᱮ, ᱦᱳᱭ᱾ ᱯᱩᱨᱟᱹ ᱠᱚ ᱦᱩᱲᱟᱹ ᱟᱠᱟᱫᱼᱟ ᱛᱮᱦᱮᱧ ᱫᱚ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱯᱩᱨᱟᱹ ᱧᱩᱛ ᱪᱟᱵᱟ ᱟᱠᱟᱫᱼᱟ, ᱱᱚᱛᱮ ᱦᱟᱱᱟ ᱥᱚᱲᱚᱠ ᱠᱚᱦᱚᱸ ᱵᱟᱭ ᱧᱮᱞᱚᱜ ᱠᱟᱱᱟ, ᱜᱟᱹᱰᱤ ᱠᱚᱦᱚᱸ ᱵᱟᱭ ᱧᱮᱞ ᱴᱷᱤᱠᱟᱹᱜ ᱠᱟᱱᱟ, ᱯᱩᱨᱟᱹ ᱧᱩᱛ ᱪᱟᱵᱟ ᱟᱠᱟᱫᱼᱟᱭ᱾ ᱱᱚᱛᱮ ᱨᱳᱰ ᱦᱚᱸ ᱵᱟᱭ ᱧᱮᱞ ᱴᱷᱤᱠᱟᱹᱜ ᱠᱟᱱᱟ, ᱱᱚᱛᱮ ᱜᱟᱹᱰᱤ ᱠᱚ ᱪᱟᱞᱟᱜ ᱠᱟᱱᱟ ᱥᱮ ᱵᱟᱝ ᱵᱟᱭ ᱴᱷᱤᱠᱟᱹᱜ ᱠᱟᱱᱟ ᱪᱮᱫ ᱦᱚᱸ᱾ ᱚᱱᱮ ᱧᱮᱞ ᱯᱮ, ᱜᱟᱹᱰᱤ ᱪᱟᱞᱟᱜ ᱠᱟᱱᱟ ᱢᱮᱱᱠᱷᱟᱱ ᱵᱟᱭ ᱴᱷᱤᱠᱟᱹᱜ ᱠᱟᱱᱟ ᱪᱮᱫ ᱜᱟᱹᱰᱤ ᱪᱟᱞᱟᱜ ᱠᱟᱱᱟ ᱢᱮᱱᱛᱮ᱾ ᱛᱚ ᱱᱚᱝᱠᱟ ᱨᱮᱫᱚ ᱯᱩᱨᱟᱹ ᱮᱠᱥᱤᱰᱮᱱᱴ ᱠᱚ ᱦᱩᱭᱩᱜᱼᱟ ᱨᱳᱰ ᱨᱮ᱾ ᱯᱩᱨᱟᱹ ᱜᱚᱴᱟ ᱯᱟᱲᱟ ᱧᱩᱛ ᱪᱟᱵᱟ ᱟᱠᱟᱫᱼᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱚᱛᱮ ᱠᱚ ᱯᱩᱨᱟᱹ ᱱᱚᱜᱼᱚᱭ ᱥᱮᱨᱢᱟ ᱪᱮᱛᱟᱱ ᱠᱚ ᱪᱮᱫ ᱦᱚᱸ ᱵᱟᱭ ᱧᱮᱞᱚᱜ ᱠᱟᱱᱟ, ᱥᱮᱨᱢᱟ ᱦᱚᱸ ᱵᱟᱭ ᱧᱮᱞᱚᱜ ᱠᱟᱱᱟ ᱛᱮᱦᱮᱧ ᱫᱚ᱾ ᱟᱨ ᱱᱚᱛᱮ ᱫᱚ ᱱᱚᱜᱼᱚᱭ ᱛᱤᱧ ᱵᱨᱟᱥ, ᱟᱨ ᱱᱤᱛᱚᱜ ᱵᱨᱟᱥ ᱦᱩᱭᱩᱜᱼᱟ᱾ ᱪᱚᱞᱚ, ᱪᱚᱞᱚ, ᱯᱩᱨᱟᱹ ᱨᱟᱹᱥᱠᱟᱹᱜ ᱠᱟᱱᱟ᱾ ᱪᱚᱞᱚ, ᱪᱚᱞᱚ, ᱪᱚᱞᱚ᱾ ᱛᱤᱱᱟᱹᱜ ᱨᱟᱹᱥᱠᱟᱹᱜ ᱠᱟᱱᱟ, ᱧᱮᱞᱮ ᱠᱟᱱᱟ᱾ ᱵᱤᱴᱤ ᱫᱚ ᱱᱚᱛᱮ ᱨᱮ ᱢᱮᱱᱟᱭᱟ ᱚᱲᱟᱜ ᱨᱮ᱾ ᱱᱩᱭ ᱯᱟᱲᱦᱟᱜ ᱠᱟᱱᱟᱭ᱾ ᱯᱟᱲᱦᱟᱜ ᱠᱟᱱᱟᱢ ᱵᱤᱴᱤ? ᱦᱳᱭ᱾ ᱪᱮᱫ ᱠᱚᱢ ᱯᱟᱲᱦᱟᱣᱮᱫᱼᱟ ᱛᱮᱦᱮᱧ? 1 2ᱢ ᱪᱮᱫᱮᱜᱼᱟ? ᱥᱯᱮᱞᱤᱝ ᱮᱢ ᱪᱮᱫ ᱠᱮᱜᱼᱟ ᱥᱮ? ᱛᱤᱱᱟᱹᱜ ᱫᱷᱟᱹᱨᱤᱡ ᱮᱢ ᱪᱮᱫ ᱠᱮᱜᱼᱟ? ᱱᱚᱰᱮ ᱫᱷᱟᱹᱨᱤᱡ ᱤᱧ ᱪᱮᱫᱮᱜᱼᱟ᱾ ᱪᱮᱫ ᱢᱮ᱾ ᱟᱨ ᱵᱟᱹᱦᱩ ᱫᱚ ᱱᱚᱜᱼᱚᱭ ᱱᱚᱛᱮ ᱨᱮ ᱱᱟᱥᱛᱟ ᱵᱮᱱᱟᱣ ᱞᱟᱹᱜᱤᱫ᱾ ᱪᱮᱫ ᱱᱟᱥᱛᱟᱢ ᱵᱮᱱᱟᱣ ᱞᱟᱹᱜᱤᱫ ᱟᱢ ᱫᱚ? ᱱᱚᱣᱟ ᱫᱚ ᱤᱭᱟᱹ ᱠᱟᱱᱟ᱾ ᱪᱮᱫ? ᱠᱟᱭᱨᱟ ᱟᱨ ᱟᱹᱞᱩ᱾ ᱠᱟᱭᱨᱟ ᱟᱨ ᱟᱹᱞᱩ ᱤᱭᱟᱹ ᱠᱟᱛᱮ ᱵᱮᱱᱟᱣᱮᱫᱼᱟ᱾ ᱱᱚᱜᱼᱚᱭ ᱱᱚᱣᱟ ᱫᱚ ᱵᱮᱨᱮᱞ ᱠᱟᱭᱨᱟ ᱤᱭᱟᱹ ᱠᱟᱜᱼᱟᱭ ᱥᱮ? ᱵᱮᱨᱮᱞ ᱠᱟᱭᱨᱟ ᱛᱤᱠᱤ ᱠᱟᱜᱼᱟᱢ᱾ ᱛᱤᱠᱤ ᱠᱟᱛᱮ ᱱᱚᱜᱼᱚ ᱱᱚᱝᱠᱟ ᱟᱹᱞᱩ ᱞᱮᱠᱟᱭ ᱩᱨ ᱟᱠᱟᱫ ᱛᱮ ᱱᱚᱜᱼᱚ ᱱᱚᱝᱠᱟᱭ ᱵᱮᱱᱟᱣ ᱞᱟᱹᱜᱤᱫ᱾ ᱪᱮᱫ ᱪᱚ ᱦᱟᱸᱜ ᱵᱮᱱᱟᱣᱮᱫᱼᱟ, ᱫᱮᱠᱷᱟᱣ ᱟᱯᱮᱭᱟᱹᱧ ᱦᱟᱸᱜ᱾ ᱟᱨ ᱱᱚᱣᱟ ᱢᱟᱲᱟᱝ ᱵᱮᱱᱟᱣ ᱵᱟᱲᱟ ᱟᱠᱟᱫ ᱥᱮ ᱱᱤᱭᱟᱹ ᱜᱮ ᱯᱨᱚᱛᱷᱚᱢ ᱵᱮᱱᱟᱣᱮᱫ? ᱯᱨᱚᱛᱷᱚᱢ᱾ ᱯᱷᱟᱥᱴ ᱴᱟᱭᱤᱢ ᱱᱚᱣᱟ ᱜᱮ? ᱚ᱾ ᱱᱚᱛᱮ ᱨᱮ ᱤᱧ ᱟᱭᱳ ᱫᱚ ᱛᱩᱲᱤ ᱛᱟᱞᱮ ᱥᱟᱯᱷᱟᱭᱮᱫᱼᱟ, ᱛᱩᱲᱤ ᱥᱟᱯᱷᱟ ᱦᱩᱭ ᱜᱚᱫ ᱟᱠᱟᱫᱼᱟᱭ᱾ ᱚᱠᱟᱨᱮ? ᱚᱱᱟ ᱫᱚ ᱚᱴᱟᱝ ᱟᱢ ᱥᱮ? ᱤᱭᱟᱹ ᱢᱟ ᱫᱟᱞ ᱢᱟ ᱦᱩᱭ ᱟᱠᱟᱱ ᱫᱚ᱾ ᱚᱱᱟ ᱫᱚ ᱚᱴᱟᱝ ᱦᱩᱭᱩᱜᱼᱟ᱾ ᱛᱚ ᱯᱷᱟᱭᱱᱟᱞᱤ ᱱᱚᱜᱼᱚᱭ ᱱᱟᱥᱛᱟᱭ ᱵᱮᱱᱟᱣᱮᱫ ᱛᱟᱹᱞᱤᱧᱟ ᱵᱟᱹᱦᱩ᱾ ᱛᱚ ᱮᱱᱟᱧ ᱞᱟᱹᱭ ᱟᱯᱮ ᱠᱟᱱ ᱜᱮ ᱛᱟᱦᱮᱱᱟ ᱱᱟᱥᱛᱟᱭ ᱵᱮᱱᱟᱣ ᱞᱟᱹᱜᱤᱫ ᱱᱟᱦᱟᱜ᱾ ᱛᱚ ᱱᱚᱜᱼᱚ ᱱᱚᱝᱠᱟ ᱱᱤᱛᱚᱜ ᱱᱚᱜᱼᱚᱭ ᱪᱷᱩᱴᱟᱹᱣ ᱟᱠᱟᱱᱟᱭ᱾ ᱦᱳᱭ, ᱵᱮᱨᱮᱞ ᱠᱟᱭᱨᱟ ᱛᱤᱠᱤ ᱟᱠᱟᱫᱼᱟᱭ ᱟᱨ ᱟᱹᱞᱩ ᱛᱤᱠᱤ ᱟᱠᱟᱫ ᱛᱮ ᱚᱱᱟ ᱢᱤᱫᱴᱮᱡ ᱥᱤᱯᱤ ᱟᱠᱟᱫᱼᱟᱭ ᱟᱨ ᱱᱚᱜᱼᱚ ᱱᱚᱝᱠᱟ ᱦᱟᱸᱜ ᱵᱮᱱᱟᱣᱮᱫᱼᱟ ᱚᱱᱟ ᱪᱚᱯ ᱞᱮᱠᱟ, ᱯᱮᱸᱭᱟᱡᱤ ᱞᱮᱠᱟ᱾ ᱛᱚ ᱱᱚᱣᱟ ᱫᱚ ᱯᱷᱟᱥᱴ ᱴᱟᱭᱤᱢ ᱡᱚᱢ ᱦᱩᱭᱩᱜ ᱞᱟᱹᱜᱤᱫ, ᱤᱧ ᱦᱚᱸ ᱵᱟᱹᱧ ᱡᱚᱢ ᱟᱠᱟᱫᱼᱟ ᱱᱚᱝᱠᱟ ᱠᱟᱭᱨᱟ ᱵᱟᱞᱟ ᱫᱚ᱾ ᱯᱷᱟᱥᱴ ᱴᱟᱭᱤᱢ ᱡᱚᱢ ᱦᱩᱭᱩᱜᱼᱟ, ᱪᱮᱫ ᱞᱮᱠᱟ ᱵᱩᱡᱷᱟᱹᱜᱼᱟ᱾ ᱟᱨ ᱱᱤᱛᱚᱜ ᱴᱨᱟᱭ ᱜᱮᱞᱮ ᱦᱩᱭᱩᱜ ᱠᱟᱱᱟ, ᱱᱚᱜᱼᱚᱭ ᱪᱮᱫ ᱞᱮᱠᱟ ᱵᱩᱡᱷᱟᱹᱜᱼᱟ ᱞᱟᱹᱭ ᱟᱯᱮ ᱠᱟᱹᱱᱟᱹᱧ᱾ ᱪᱮᱫ ᱞᱮᱠᱟᱢ ᱵᱩᱡᱷᱟᱹᱣ ᱠᱮᱫᱼᱟ? ᱤᱧ ᱫᱚ ᱢᱤᱫᱴᱟᱝ ᱡᱤᱱᱤᱥ ᱠᱚᱢᱤᱧ ᱵᱩᱡᱷᱟᱹᱣ ᱠᱮᱫᱼᱟ᱾ ᱪᱮᱫ? ᱵᱩᱞᱩᱝ᱾ ᱦᱮᱸ? ᱵᱩᱞᱩᱝ ᱵᱟᱭ ᱟᱡᱟᱜ ᱠᱟᱱᱟ᱾ ᱯᱩᱨᱟᱹ ᱥᱤᱵᱤᱞ ᱫᱚ ᱥᱤᱵᱤᱞ ᱜᱮ, ᱯᱩᱨᱟᱹ ᱯᱷᱮᱱᱴᱟᱥᱴᱤᱠ᱾ ᱢᱮᱱᱠᱷᱟᱱ ᱤᱧ ᱫᱚ ᱵᱩᱞᱩᱝ ᱰᱷᱮᱨ ᱧᱚᱜ ᱤᱧ ᱡᱚᱢᱟ ᱥᱮ, ᱚᱱᱟ ᱠᱷᱟᱹᱛᱤᱨ ᱤᱧ ᱫᱚ ᱵᱩᱞᱩᱝ ᱵᱟᱭ ᱟᱡᱟᱜ ᱠᱟᱱᱟ᱾ ᱟᱫᱚ ᱵᱟᱹᱦᱩ ᱫᱚ ᱯᱟᱞᱮ ᱴᱷᱤᱠ ᱜᱮᱭᱟ, ᱤᱧ ᱫᱚ ᱰᱷᱮᱨ ᱧᱚᱜ ᱵᱩᱞᱩᱝ ᱤᱧ ᱡᱚᱢᱟ᱾ A few moments later. Finally ᱱᱤᱛᱚᱜ ᱫᱚ ᱫᱟᱠᱟ ᱡᱚᱢ ᱦᱩᱭᱩᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱦᱚᱛᱚᱫ ᱟᱲᱟᱜ ᱟᱨ ᱱᱚᱣᱟ ᱫᱟᱜ ᱢᱟᱹᱰᱤ ᱟᱨ ᱱᱚᱣᱟ ᱫᱚ ᱦᱟᱹᱠᱩ ᱞᱮ ᱩᱛᱩ ᱞᱮᱫ ᱠᱚᱣᱟ ᱦᱚᱞᱟ᱾ ᱟᱨ ᱪᱮᱫ ᱞᱮᱠᱟ ᱦᱮᱣᱮᱨ ᱠᱟᱱᱟ ᱠᱚ ᱥᱮ ᱪᱮᱫ? ᱦᱮᱸ ᱪᱚ, ᱪᱮᱫ ᱞᱮᱠᱟ ᱵᱩᱡᱷᱟᱹᱜ ᱠᱟᱱᱟ? ᱦᱚᱞᱟ ᱧᱤᱫᱟᱹ ᱞᱮ ᱩᱛᱩ ᱞᱮᱫ ᱠᱚᱣᱟ ᱱᱩᱠᱩ ᱫᱚ᱾ ᱱᱚᱜᱼᱚᱭ᱾ ᱟᱨ ᱱᱚᱜᱼᱚᱭ ᱛᱟᱦᱞᱮ ᱱᱚᱣᱟ, ᱢᱮᱥᱟ ᱠᱟᱛᱮ᱾ ᱱᱚᱜᱼᱚᱭ ᱱᱚᱣᱟ ᱱᱟᱥᱛᱟ ᱵᱮᱱᱟᱣ ᱞᱮᱱ ᱛᱟᱦᱮᱱᱟ, ᱛᱚ ᱱᱚᱣᱟ ᱫᱚ ᱱᱟᱥᱛᱟ ᱫᱚ ᱵᱟᱝ ᱜᱮ, ᱛᱚ ᱤᱧ ᱫᱚ ᱵᱟᱹᱧ ᱴᱷᱤᱠᱟᱹ ᱞᱮᱫ ᱛᱟᱦᱮᱱᱟ, ᱤᱧ ᱫᱚ ᱢᱟᱲᱟᱝ ᱫᱚᱧ ᱞᱟᱹᱭᱮᱫ ᱯᱟᱞᱮ ᱱᱟᱥᱛᱟ ᱵᱟᱠᱷᱨᱟ ᱜᱮ, ᱛᱚ ᱱᱚᱣᱟ ᱫᱚ ᱫᱟᱠᱟ ᱥᱟᱞᱟᱜ ᱜᱮ ᱡᱚᱢ ᱵᱟᱠᱷᱨᱟ ᱜᱮ ᱵᱟᱹᱦᱩᱭ ᱵᱮᱱᱟᱣ ᱞᱮᱫ ᱛᱟᱦᱮᱱᱟ᱾ ᱥᱟᱰᱮᱭᱮᱱ ᱫᱚ᱾ ᱟᱨ ᱱᱚᱜᱼᱚᱭ ᱱᱤᱛᱚᱜ ᱴᱟᱭᱤᱢ ᱦᱚᱸ ᱟᱹᱰᱤ ᱜᱟᱱ ᱜᱮ ᱦᱩᱭᱱᱟ, 10ᱴᱟ ᱦᱩᱭᱱᱟ᱾ ᱛᱚ ᱱᱤᱛᱚᱜ ᱫᱟᱠᱟ ᱡᱚᱢ ᱵᱟᱲᱟ ᱠᱟᱛᱮ ᱟᱨᱚ ᱟᱹᱰᱤ ᱜᱟᱱ ᱠᱟᱹᱢᱤ ᱢᱮᱱᱟᱜ ᱛᱟᱞᱮᱭᱟ, ᱚᱱᱟ ᱠᱮᱥᱟᱨᱤ ᱞᱮ ᱛᱟᱥᱮᱭᱟᱞᱮ ᱟᱨ ᱚᱱᱟ ᱞᱮ ᱫᱟᱞᱟ ᱛᱮᱦᱮᱧ ᱫᱚ, ᱡᱟᱝ ᱟᱞᱮ᱾ ᱵᱤᱴᱤ ᱫᱚ ᱦᱟᱹᱱᱤ ᱚᱱᱛᱮ ᱨᱮ ᱯᱟᱲᱦᱟᱜ ᱠᱟᱱ ᱜᱮᱭᱟ᱾ ᱵᱤᱴᱤ, ᱫᱚ ᱟᱭᱳ ᱚᱱᱟ ᱤᱫᱤ ᱛᱟᱭ ᱢᱮ, ᱟᱭᱳ ᱡᱚᱢᱟᱭ᱾ ᱚᱠᱟ? ᱚᱱᱮ ᱚᱸᱰᱮ ᱢᱮᱱᱟᱜᱼᱟ᱾ ᱟᱭᱳ ᱵᱟᱨᱭᱟ ᱤᱫᱤ ᱛᱟᱭ ᱢᱮ᱾ A few moments later. ᱱᱚᱣᱟ ᱫᱚ? ᱚᱠᱟ ᱦᱟᱱᱮ ᱵᱟᱹᱭᱦᱟᱹᱲ? ᱵᱟᱹᱫᱽ ᱨᱮ ᱤᱫᱤ ᱠᱟᱛᱮ ᱚᱱᱟ ᱫᱷᱚᱨᱟᱣ᱾ ᱟᱨ ᱱᱚᱜᱼᱚᱭ ᱛᱩᱲᱤ ᱫᱚ ᱱᱚᱜᱼᱚᱭ ᱱᱤᱱᱟᱹᱜ ᱦᱩᱭ ᱟᱠᱟᱱ ᱛᱟᱞᱮ ᱱᱤᱭᱟᱹ ᱫᱷᱟᱣ ᱫᱚ, ᱱᱚᱜᱼᱚᱭ ᱵᱟᱨ ᱵᱚᱨᱟ᱾ ᱱᱚᱜᱼᱚ ᱱᱚᱝᱠᱟ ᱯᱩᱨᱟᱹ ᱥᱟᱯᱷᱟ ᱠᱟᱛᱮ ᱱᱚᱜᱼᱚ ᱱᱚᱝᱠᱟ ᱧᱮᱞ ᱢᱮ᱾ ᱦᱚᱸ, ᱵᱟᱨ ᱵᱚᱨᱟ ᱜᱮ, ᱟᱫᱚ ᱵᱟᱨᱭᱟ ᱵᱚᱨᱟ ᱨᱮ ᱢᱮᱱᱟᱜ ᱫᱚ᱾ ᱦᱳᱭ, ᱟᱫᱚ ᱢᱤᱫᱴᱟᱝ ᱵᱚᱨᱟ ᱨᱮ ᱥᱟᱢᱵᱟᱣ ᱞᱮᱠᱷᱟᱱ ᱫᱚ ᱢᱤᱫ ᱵᱚᱥᱛᱟ ᱜᱮ ᱦᱩᱭᱩᱜᱼᱟ᱾ ᱟᱫᱚ ᱢᱮᱱᱠᱷᱟᱱ ᱱᱤᱛᱚᱜ ᱫᱚ ᱵᱟᱨᱭᱟ ᱵᱚᱨᱟ ᱨᱮ ᱢᱮᱱᱟᱜᱼᱟ, ᱢᱟᱱᱮ ᱵᱟᱨ ᱵᱚᱨᱟ ᱜᱮ ᱞᱟᱹᱭᱚᱜᱼᱟ᱾ ᱟᱨ ᱱᱚᱣᱟ ᱫᱚ ᱦᱟᱸᱜ ᱱᱤᱛᱚᱜ ᱫᱚ ᱵᱟᱹᱦᱩ ᱫᱚ ᱵᱟᱹᱫᱽ ᱥᱮᱫ ᱤᱫᱤ ᱦᱚᱴᱚ ᱠᱟᱜ ᱞᱟᱹᱜᱤᱫ᱾ ᱱᱚᱣᱟ ᱫᱚ ᱠᱷᱚᱛ ᱵᱟᱠᱷᱨᱟ, ᱱᱚᱣᱟ ᱫᱚ ᱵᱟᱹᱫᱽ ᱨᱮ ᱤᱫᱤ ᱠᱟᱛᱮ ᱫᱷᱚᱨᱟᱣ ᱦᱩᱭᱩᱜᱼᱟ ᱱᱚᱣᱟ ᱫᱚ᱾ ᱟᱨ ᱱᱚᱛᱮ ᱨᱮ ᱢᱤᱫᱴᱟᱝ ᱴᱩᱠᱩᱡ ᱞᱮ ᱨᱟᱯᱟᱜᱮᱜᱼᱟ, ᱱᱚᱣᱟ ᱫᱚ ᱦᱟᱺᱰᱤ ᱫᱚᱦᱚ ᱵᱟᱠᱷᱨᱟ᱾ ᱛᱮᱦᱮᱧ ᱫᱚ ᱠᱮᱥᱟᱨᱤ ᱵᱚᱱ ᱤᱭᱟᱹᱭᱟ ᱢᱮᱱᱛᱮ ᱫᱚ ᱵᱟᱵᱚᱱ ᱤᱭᱟᱹᱭᱟ? ᱦᱮᱸ? ᱛᱮᱦᱮᱧ ᱫᱚ ᱵᱟᱝ, ᱠᱮᱥᱟᱨᱤ ᱞᱮ ᱛᱟᱥᱮᱭᱟ ᱢᱮᱱᱛᱮ ᱛᱮᱦᱮᱧ᱾ ᱟᱫᱚ ᱛᱮᱦᱮᱧ ᱫᱚ ᱵᱟᱝᱟ ᱠᱚ ᱞᱟᱹᱭ ᱠᱮᱜᱼᱟ, ᱟᱭᱳᱭ ᱞᱟᱹᱭ ᱠᱮᱜᱼᱟ ᱵᱟᱝᱟ ᱛᱮᱦᱮᱧ ᱫᱚ᱾ ᱞᱮ ᱵᱟᱭ ᱨᱚᱦᱚᱲᱚᱜᱼᱟ ᱛᱮᱦᱮᱧ ᱫᱚ᱾ ᱚᱱᱟ ᱥᱮᱛᱟᱜ ᱧᱚᱜ ᱨᱮ ᱦᱩᱱᱟᱹᱝ ᱛᱟᱥᱮ ᱠᱟᱜ ᱠᱷᱟᱱ ᱫᱚ ᱜᱟᱱ ᱠᱚᱜᱼᱟ ᱦᱩᱱᱟᱹᱝ᱾ ᱥᱮᱛᱟᱜ ᱧᱚᱜ ᱨᱮ ᱛᱟᱥᱮ ᱠᱟᱛᱮ ᱦᱩᱱᱟᱹᱝ ᱤᱱᱠᱟᱹ 12 ᱵᱟᱡᱮ, 1 ᱵᱟᱡᱮ ᱛᱮᱫᱚ ᱨᱚᱦᱚᱲ ᱠᱚᱜᱼᱟ ᱦᱩᱱᱟᱹᱝ, ᱤᱱᱟᱹ ᱯᱚᱨᱮ ᱫᱟᱞ ᱦᱩᱭ ᱠᱚᱜᱼᱟ ᱦᱩᱱᱟᱹᱝ᱾ ᱟᱫᱚ ᱛᱮᱦᱮᱧ ᱫᱚ ᱵᱟᱝ, ᱚᱱᱟ ᱫᱚ ᱜᱟᱯᱟ ᱥᱮᱱ ᱦᱟᱸᱜ ᱛᱟᱥᱮᱭᱟᱞᱮ ᱟᱨ ᱞᱮ ᱫᱟᱞᱟ ᱚᱱᱟ ᱫᱚ᱾ ᱟᱨ ᱱᱤᱛᱚᱜ ᱫᱚ ᱱᱚᱣᱟ ᱜᱮ ᱤᱫᱤ ᱦᱚᱴᱚ ᱠᱟᱜ ᱦᱩᱭᱩᱜᱼᱟ, ᱱᱚᱣᱟ ᱤᱭᱟᱹ, ᱚᱱᱟ ᱠᱩᱥᱴᱟᱹ ᱛᱩᱲᱤ ᱨᱮᱱᱟᱜ᱾ ᱪᱤᱠᱟᱹ? ᱪᱮᱫ, ᱚᱱᱟ ᱵᱟᱢ ᱛᱩᱞ ᱫᱟᱲᱮᱭᱟᱜᱼᱟ? ᱚᱠᱟᱭᱮᱱᱟ ᱵᱟᱹᱦᱩ? ᱦᱤᱡᱩᱜ ᱢᱮ᱾ ᱟᱭ᱾ ᱤᱧᱟᱹᱜ ᱵᱚᱦᱚᱜ ᱛᱤᱧ ᱢᱟ ᱪᱟᱞᱟ ᱵᱚᱦᱚᱜ ᱞᱮᱠᱟ ᱧᱮᱞᱚᱜ ᱠᱟᱱᱟ᱾ ᱩᱵ ᱛᱤᱱᱟᱹᱜ ᱛᱤᱧ ᱡᱷᱟᱹᱞ ᱟᱠᱟᱱᱟ, ᱱᱚᱣᱟ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱩᱵ ᱡᱩᱞᱩᱯ ᱦᱚᱲ ᱵᱟᱠᱷᱨᱟ, ᱩᱵ ᱡᱩᱞᱩᱯ ᱵᱟᱠᱷᱨᱟ ᱦᱚᱲ ᱜᱮ ᱵᱟᱹᱧ ᱧᱟᱢᱮᱫ ᱠᱚᱣᱟ᱾ ᱦᱮᱸ ᱥᱮ ᱵᱟᱝ? ᱩᱵ ᱛᱤᱧ ᱫᱚᱢᱮ ᱡᱷᱟᱹᱞ ᱠᱟᱱᱟ᱾ ᱪᱟᱞᱟ ᱵᱚᱦᱚᱜ ᱞᱮᱠᱟ ᱧᱮᱞᱚᱜ ᱠᱟᱱᱟ᱾ ᱚᱱᱟᱛᱮ ᱦᱟᱺᱰᱤ ᱞᱮ ᱪᱟᱞᱟᱭᱟ᱾ ᱦᱮᱸ, ᱦᱮᱸ᱾ ᱫᱩ, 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 ᱫᱩ᱾ ᱪᱚᱞᱚ ᱛᱩᱞ ᱢᱮ ᱢᱟ, ᱪᱮᱫ ᱞᱮᱠᱟᱢ ᱛᱩᱞ ᱫᱟᱲᱮᱭᱟᱜ ᱠᱟᱱᱟ? ᱮᱠᱞᱟ ᱛᱮ ᱛᱩᱞ ᱢᱮ᱾ ᱤᱧ ᱛᱩᱞ ᱫᱟᱲᱮᱭᱟᱜ ᱠᱟᱱᱟ᱾ ᱚᱱᱮ ᱛᱚ, ᱚᱱᱮ ᱛᱚ᱾ ᱢᱟ᱾ ᱦᱩᱰᱤᱧ ᱫᱤᱯᱤᱞᱮᱢ᱾ ᱚᱱᱮ ᱛᱚ ᱮᱠᱞᱟ ᱛᱮᱜᱮᱢ ᱤᱫᱤ ᱫᱟᱲᱮᱭᱟᱜ ᱠᱟᱱ ᱜᱮᱭᱟ᱾ ᱩᱱᱟᱹᱜ ᱮᱢ ᱫᱟᱲᱮ ᱜᱮᱭᱟ, ᱧᱮᱞᱚᱜ ᱠᱟᱱᱟᱢ ᱨᱚᱜᱟ ᱨᱚᱜᱟ᱾ ᱦᱮᱸ ᱥᱮ? ᱦᱟᱱᱟ ᱪᱮᱫ ᱞᱮᱠᱟᱢ ᱛᱩᱞ ᱞᱟᱹᱜᱤᱫ ᱧᱮᱞᱮᱫ ᱢᱮ᱾ ᱤᱧ ᱟᱭᱳ ᱫᱚ ᱞᱟᱸᱜᱟᱭᱮᱱᱟᱭ, ᱫᱩᱲᱩᱵ ᱡᱤᱨᱟᱹᱣ ᱧᱚᱜ ᱠᱟᱱᱟᱭ᱾ ᱮᱱᱟᱝ ᱠᱷᱚᱱᱟᱜ ᱚᱴᱟᱝ ᱠᱮᱜᱼᱟᱭ ᱛᱚ ᱛᱩᱲᱤ, ᱮᱠᱞᱟ ᱛᱮ ᱡᱚᱛᱚ ᱚᱴᱟᱝ ᱪᱟᱵᱟ ᱟᱠᱟᱫᱼᱟᱭ᱾ ᱵᱟᱹᱦᱩ ᱢᱟ ᱵᱟᱭ ᱜᱚᱲᱚ ᱟᱠᱟᱫᱮ, ᱮᱠᱞᱟ ᱛᱮ ᱚᱴᱟᱝ ᱠᱮᱜᱼᱟᱭ ᱟᱭᱳ᱾ ᱵᱟᱹᱦᱩ ᱫᱚ ᱚᱴᱟᱝ ᱜᱮ ᱵᱟᱭ ᱵᱟᱲᱟᱭᱟ, ᱛᱩᱲᱤ ᱚᱴᱟᱝ ᱫᱚ᱾ ᱢᱟ ᱮᱠᱞᱟ ᱛᱮᱢ ᱤᱭᱟᱹ ᱞᱟᱹᱜᱤᱫ᱾ ᱢᱟ ᱜᱚᱦᱚᱲ ᱢᱮ᱾ ᱵᱟᱭ ᱪᱤᱠᱟᱹᱜ ᱫᱚ, ᱵᱟᱭ ᱚᱲᱮᱡ ᱜᱚᱫᱚᱜᱼᱟ᱾ ᱦᱟᱯᱮ ᱛᱟᱺᱜᱤᱧ ᱢᱮ, ᱵᱟᱹᱜᱤ ᱦᱚᱴᱚᱧ ᱠᱟᱱᱟ᱾ ᱪᱷᱳᱞᱟ ᱵᱟᱹᱫᱽ ᱨᱮ ᱢᱤᱴᱷᱩ ᱠᱚ ᱟᱬᱜᱚᱱ ᱠᱟᱱᱟ, ᱟᱭᱳᱭ ᱞᱟᱹᱭᱮᱫᱼᱟ, ᱞᱟᱹᱭᱟ ᱢᱤᱴᱷᱩ ᱠᱚ ᱧᱮᱞ ᱛᱟᱨᱟ ᱠᱚᱵᱤᱱ᱾ ᱯᱩᱨᱟᱹ ᱠᱚ ᱦᱚᱫ ᱪᱟᱵᱟ ᱟᱠᱟᱫᱼᱟ ᱪᱷᱳᱞᱟ ᱠᱚ᱾ ᱛᱚ ᱦᱟᱱᱮ ᱛᱤᱥ ᱠᱷᱚᱱᱟᱜ ᱛᱩᱲᱤ ᱞᱮ ᱤᱨ ᱠᱟᱜᱼᱟ, ᱤᱱᱟᱹ ᱦᱤᱞᱳᱜ ᱠᱷᱚᱱᱟᱜ ᱵᱟᱹᱫᱽ ᱥᱮᱱ ᱜᱮ ᱵᱟᱞᱮ ᱪᱟᱞᱟᱣ ᱟᱠᱟᱱᱟ᱾ ᱟᱫᱚ ᱚᱱᱟ ᱜᱮ ᱧᱮᱞ ᱛᱟᱨᱟ ᱦᱩᱭᱩᱜᱼᱟ᱾ ᱡᱚᱢ ᱪᱟᱵᱟ ᱠᱮᱫ ᱠᱚ ᱯᱟᱞᱮ ᱢᱤᱴᱷᱩ ᱠᱚ᱾ ᱩᱱ ᱫᱚ ᱛᱩᱲᱤ ᱛᱟᱦᱮᱸ ᱞᱮᱱ ᱫᱚ ᱵᱟᱠᱚ ᱤᱭᱟᱹᱭᱮᱫ ᱛᱟᱦᱮᱸᱫ᱾ ᱪᱮᱫ? ᱩᱱ ᱫᱚ ᱛᱩᱲᱤ ᱛᱟᱦᱮᱸ ᱞᱮᱱ ᱫᱚ ᱵᱟᱠᱚ ᱡᱚᱢᱮᱫ ᱛᱟᱦᱮᱸᱫ᱾ ᱦᱳᱭ᱾ ᱱᱤᱛᱚᱜ ᱢᱟ ᱮᱠᱷᱮᱱ ᱪᱷᱳᱞᱟ ᱟᱠᱟᱱᱟ᱾ ᱚᱠᱟᱨᱮ, ᱚᱠᱟ ᱵᱟᱹᱫᱽ ᱨᱮᱢ ᱩᱵ ᱞᱟᱹᱜᱤᱫ? ᱱᱚᱣᱟ ᱨᱮᱜᱮ ᱥᱮ? ᱩᱵ ᱢᱮ᱾ ᱦᱮᱸ? ᱪᱷᱳᱞᱟ ᱵᱟᱹᱪᱩᱜᱼᱟ? ᱥᱟᱹᱨᱤ ᱜᱮ ᱫᱚ᱾ ᱮᱠᱷᱮᱱ ᱫᱟᱨᱮ ᱫᱟᱨᱮ ᱜᱮ᱾ ᱮᱠᱷᱮᱱ ᱵᱟᱹᱫᱽ ᱜᱮ ᱧᱮᱞᱚᱜ ᱠᱟᱱᱟ, ᱡᱚᱛᱚ ᱪᱷᱳᱞᱟ ᱠᱚ ᱡᱚᱢ ᱪᱟᱵᱟ ᱠᱮᱜᱼᱟ᱾ ᱢᱤᱴᱷᱩ ᱥᱮ ᱪᱤᱞᱤ ᱠᱚ ᱡᱚᱢ ᱠᱮᱜᱼᱟ? ᱢᱤᱴᱷᱩ ᱜᱮ ᱱᱚᱣᱟ᱾ ᱦᱮᱸ? ᱱᱚᱜᱼᱚᱭ ᱫᱟᱨᱮ ᱨᱮ ᱡᱚ ᱜᱮ ᱵᱟᱹᱱᱩᱜ ᱟᱹᱱᱤᱡ᱾ ᱡᱚᱛᱚ ᱪᱟᱵᱟ᱾ ᱩᱱᱟᱹᱜ ᱠᱩᱢᱵᱽᱲᱩ᱾ ᱟᱫᱚ ᱪᱮᱫ ᱵᱚᱱ ᱪᱤᱠᱟᱹᱭᱟ? ᱪᱮᱫ ᱵᱚᱱ ᱡᱚᱢᱟ ᱟᱫᱚ? ᱩᱱᱟᱹᱜ ᱠᱚ ᱠᱩᱢᱵᱽᱲᱩᱣᱟ᱾ ᱡᱚᱛᱚ ᱠᱚ ᱦᱚᱫ ᱪᱟᱵᱟ ᱠᱮᱜᱼᱟ ᱢᱤᱴᱷᱩ᱾ ᱪᱟᱞᱟᱜ ᱟᱢ ᱥᱮᱢ ᱛᱟᱦᱮᱱᱟ? ᱚᱱᱟ ᱛᱚ, ᱟᱫᱚ ᱛᱟᱦᱮᱸ ᱦᱟᱛᱟᱲᱚᱜ ᱱᱚᱛᱮ ᱨᱮ᱾ ᱟᱢ ᱜᱮ᱾ ᱟᱨ ᱛᱤᱱᱟᱹᱜ ᱫᱷᱟᱣ ᱦᱩᱭᱩᱜ ᱛᱟᱢᱟ? ᱯᱮ ᱫᱷᱟᱣ᱾ ᱵᱟᱨ ᱫᱷᱟᱣ᱾ ᱫᱩ ᱛᱚᱵᱮ, ᱪᱟᱞᱟᱜ ᱢᱮ᱾ ᱱᱚᱛᱮ ᱨᱤᱧ ᱫᱩᱲᱩᱵ ᱫᱟᱨᱮ ᱵᱩᱴᱟᱹ ᱨᱮ᱾ ᱟᱨ ᱵᱟᱨ ᱫᱷᱟᱣ ᱥᱮ ᱯᱮ ᱫᱷᱟᱣ ᱦᱩᱭᱩᱜᱼᱟ? ᱯᱮ ᱫᱷᱟᱣ᱾ ᱱᱚᱛᱮ ᱨᱤᱧ ᱫᱩᱲᱩᱵ ᱦᱟᱛᱟᱲ ᱠᱚᱜ ᱠᱟᱱᱟ᱾ ᱛᱚ ᱵᱟᱹᱦᱩ ᱟᱨ ᱢᱤᱫ ᱫᱷᱟᱣ ᱨᱩᱣᱟᱹᱲ ᱮᱱᱟᱭ, ᱞᱟᱹᱭ ᱟᱨ ᱵᱟᱨ ᱫᱷᱟᱣ ᱥᱮ ᱯᱮ ᱫᱷᱟᱣ ᱦᱩᱭᱩᱜ ᱛᱟᱭᱟ ᱦᱟᱸᱜ᱾ ᱟᱫᱚ ᱱᱚᱛᱮ ᱨᱤᱧ ᱛᱟᱺᱜᱤ ᱦᱟᱛᱟᱲ ᱠᱟᱭ ᱠᱟᱱᱟ ᱦᱟᱸᱜ, ᱢᱤᱫ ᱛᱮ ᱚᱲᱟᱜ ᱞᱤᱧ ᱨᱩᱣᱟᱹᱲᱟ᱾ ᱪᱷᱳᱞᱟ ᱢᱟ ᱡᱚᱛᱚ ᱢᱤᱴᱷᱩ ᱠᱚ ᱡᱚᱢ ᱪᱟᱵᱟ ᱠᱮᱜᱼᱟ᱾ ᱢᱤᱫ ᱯᱟᱹᱭ ᱜᱟᱱ ᱦᱚᱸ, ᱢᱤᱫ ᱯᱟᱹᱭ ᱜᱟᱱ ᱦᱚᱸ ᱦᱩᱭᱩᱜᱼᱟ ᱥᱮ ᱵᱟᱝ, ᱚᱱᱟ ᱡᱚᱛᱚ ᱵᱟᱹᱫᱽ ᱨᱮ ᱚᱱᱟ ᱫᱟᱞ ᱠᱟᱛᱮᱫ ᱢᱤᱫ ᱯᱟᱹᱭ ᱜᱟᱱ ᱜᱮ ᱦᱩᱭᱩᱜᱼᱟ᱾ ᱛᱚ ᱢᱤᱴᱷᱩ ᱯᱩᱨᱟᱹ ᱠᱚ ᱡᱩᱢᱲᱤ ᱪᱟᱵᱟᱭᱮᱱᱟ᱾ ᱦᱚᱨᱦᱚ ᱞᱮᱠᱷᱟᱱ ᱫᱚ ᱜᱟᱱ ᱠᱚᱜᱼᱟ ᱦᱩᱱᱟᱹᱝ᱾ ᱤᱧ ᱢᱚᱱᱮ ᱵᱟᱲᱟᱭᱮᱫ ᱜᱮ ᱛᱟᱦᱮᱱᱟ ᱦᱚᱨᱦᱚ ᱦᱩᱭᱩᱜᱼᱟ, ᱢᱮᱱᱠᱷᱟᱱ ᱫᱚ ᱤᱭᱟᱹ ᱪᱟᱵᱟ ᱠᱮᱜᱼᱟ ᱠᱚ᱾ ᱱᱟᱰᱮ ᱫᱩᱲᱩᱵ ᱡᱤᱨᱟᱹᱣ ᱧᱚᱜᱚᱜ ᱟᱞᱟᱝ ᱫᱮᱞᱟ᱾ ᱚᱲᱟᱜ ᱥᱮᱴᱮᱨ ᱦᱩᱭᱱᱟ᱾ ᱞᱟᱭᱤᱱ ᱫᱚ ᱵᱟᱹᱱᱩᱜᱼᱟ᱾ ᱯᱩᱨᱟᱹ ᱩᱫᱽᱜᱟᱹᱨ ᱜᱮ ᱵᱩᱡᱷᱟᱹᱜ ᱠᱟᱱᱟ᱾ ᱵᱟᱹᱫᱽ ᱥᱮᱱ ᱠᱷᱚᱱ ᱞᱤᱧ ᱦᱮᱡ ᱮᱱᱟ, ᱯᱩᱨᱟᱹ ᱥᱤᱛᱩᱝ ᱜᱮ, ᱟᱨ ᱱᱤᱛᱚᱜ ᱢᱟ ᱯᱩᱨᱟᱹ ᱩᱫᱽᱜᱟᱹᱨ ᱜᱮ ᱵᱩᱡᱷᱟᱹᱜ ᱠᱟᱱᱟ᱾ ᱟᱨ ᱠᱟᱨᱮᱱᱴ ᱦᱚᱸ ᱚᱯᱷ ᱟᱠᱟᱱᱟ᱾ ᱛᱚ ᱯᱷᱟᱭᱱᱟᱞᱤ ᱩᱢ ᱵᱟᱲᱟ ᱠᱚᱫᱚ ᱱᱤᱛᱚᱜ ᱜᱮ ᱦᱩᱭ ᱟᱠᱟᱱᱟ᱾ ᱟᱨ ᱱᱤᱛᱚᱜ ᱢᱤᱫᱴᱮᱱ ᱯᱟᱨᱥᱮᱞ ᱦᱤᱡᱩᱜ ᱠᱟᱱ ᱛᱤᱧᱟᱹ᱾ ᱛᱚ ᱯᱷᱞᱤᱯᱠᱟᱨᱴ ᱵᱟᱞᱟ ᱱᱤᱛᱚᱜ ᱜᱮ ᱯᱷᱳᱱ ᱞᱮᱫ ᱛᱟᱦᱮᱱᱟᱭ᱾ ᱛᱚ ᱩᱱᱤ ᱵᱟᱥ ᱥᱴᱮᱱᱰ ᱨᱮ ᱢᱮᱱᱟᱭᱟ ᱦᱟᱸᱰᱮ᱾ ᱟᱨ ᱱᱤᱛᱚᱜ ᱤᱧ ᱦᱟᱸᱰᱮ ᱵᱟᱥ ᱥᱴᱮᱱᱰ ᱪᱟᱞᱟᱣ ᱦᱩᱭᱤᱧᱟ᱾ ᱩᱱᱤ ᱫᱚ ᱱᱚᱛᱮ ᱟᱹᱛᱩ ᱥᱮᱱ ᱢᱟ ᱵᱟᱭ ᱦᱤᱡᱩᱜᱼᱟ᱾ ᱛᱚ ᱪᱮᱫ ᱠᱟᱱᱟ, ᱦᱮᱡ ᱠᱟᱛᱮ ᱤᱧ ᱫᱮᱠᱷᱟᱣ ᱟᱯᱮᱭᱟ᱾ ᱛᱚ ᱪᱚᱞᱚ ᱛᱚᱵᱮ ᱪᱟᱞᱟᱣ ᱞᱮᱱ ᱜᱮᱵᱚᱱ ᱦᱟᱸᱜ᱾ ᱟᱨ ᱚᱱᱟ ᱫᱚ ᱦᱟᱸᱜ ᱤᱧᱟᱹᱜ ᱫᱚ ᱵᱟᱝ ᱠᱟᱱᱟ, ᱛᱚ ᱩᱱᱤ ᱫᱟᱹᱭ ᱵᱟᱠᱷᱨᱟᱧ ᱚᱰᱟᱨ ᱞᱮᱫ ᱛᱟᱦᱮᱱᱟ᱾ ᱛᱚ ᱪᱚᱞᱚ ᱛᱚᱵᱮ ᱦᱮᱡ ᱠᱟᱛᱮ ᱜᱮ, ᱟᱹᱜᱩ ᱠᱟᱛᱮ ᱜᱤᱧ ᱫᱮᱠᱷᱟᱣ ᱟᱯᱮ ᱛᱟᱵᱚᱱᱟ ᱦᱟᱸᱜ᱾ ᱛᱚ ᱪᱚᱞᱚ ᱛᱚᱵᱮ ᱵᱚᱱ ᱪᱟᱞᱟᱣ ᱞᱮᱱ ᱜᱮ᱾ ᱯᱩᱨᱟᱹ ᱥᱤᱛᱩᱝ ᱠᱟᱱᱟ ᱟᱹᱰᱤ ᱡᱳᱨ᱾ ᱛᱚ ᱥᱤᱛᱩᱝ ᱥᱤᱛᱩᱝ ᱛᱮᱜᱮᱧ ᱪᱟᱞᱟᱣ ᱟᱠᱟᱱᱟ, ᱪᱟᱛᱚᱢ ᱦᱚᱸ ᱵᱟᱹᱧ ᱤᱫᱤᱭᱮᱫᱼᱟ᱾ ᱛᱚ ᱱᱚᱛᱮ ᱨᱮᱜᱮᱧ ᱛᱤᱸᱜᱩ ᱦᱟᱛᱟᱲ ᱠᱟᱱᱟ ᱦᱟᱸᱜ, ᱛᱚ ᱟᱹᱣᱨᱤ ᱥᱮᱴᱮᱨᱚᱜᱼᱟᱭ᱾ ᱛᱚ ᱦᱟᱱᱛᱮ ᱨᱮᱢᱟ ᱥᱤᱛᱩᱝ ᱜᱮᱭᱟ ᱥᱮ, ᱦᱟᱱᱟ ᱵᱟᱥ ᱥᱴᱮᱱᱰ ᱥᱮᱫ ᱨᱮᱢᱟ, ᱚᱱᱛᱮ ᱨᱮ ᱩᱢᱩᱞ ᱵᱟᱠᱷᱨᱟ ᱵᱟᱹᱱᱩᱜᱼᱟ᱾ ᱟᱫᱚ ᱱᱚᱛᱮ ᱨᱮᱜᱮᱧ ᱛᱤᱸᱜᱩ ᱦᱟᱛᱟᱲ ᱠᱟᱱᱟ, ᱛᱤᱨᱮ ᱥᱮᱴᱮᱨᱚᱜ ᱠᱟᱱᱟ ᱦᱟᱸᱜ᱾ ᱛᱚ ᱥᱮᱴᱮᱨ ᱞᱮᱱᱠᱷᱟᱱ ᱦᱟᱸᱜ ᱛᱤᱧ ᱪᱟᱞᱟᱜᱼᱟ ᱵᱟᱥ ᱥᱴᱮᱱᱰ ᱥᱮᱫ᱾ ᱚᱠᱟᱭᱮᱱᱟᱭ ᱱᱩᱭ ᱫᱚ? ᱱᱤᱛᱚᱜ ᱫᱷᱟᱹᱨᱤᱡ ᱦᱚᱸ ᱵᱟᱭ ᱥᱮᱴᱮᱨ ᱞᱮᱱ ᱫᱚ᱾ ᱛᱚ ᱟᱹᱰᱤ ᱜᱷᱟᱹᱲᱤᱡ ᱤᱧ ᱛᱤᱸᱜᱩᱭᱮᱱᱟ ᱱᱚᱰᱮ, ᱟᱨ ᱱᱤᱛᱚᱜ ᱦᱚᱸ ᱵᱟᱭ ᱧᱮᱞᱚᱜ ᱠᱟᱱᱟ ᱛᱤᱨᱮ ᱥᱮᱴᱮᱨᱚᱜᱼᱟᱭ᱾ ᱛᱚ ᱯᱷᱟᱭᱱᱟᱞᱤ ᱯᱟᱨᱥᱮᱞ ᱤᱧ ᱧᱟᱢ ᱠᱮᱜᱼᱟ, ᱱᱚᱣᱟ ᱯᱮ ᱧᱮᱞ ᱫᱟᱲᱮᱭᱟᱜ ᱠᱟᱱ ᱜᱮᱭᱟ᱾ ᱛᱚ ᱧᱮᱞ ᱛᱮᱯᱮ ᱴᱷᱤᱠᱟᱹ ᱫᱟᱲᱮᱭᱟᱜ ᱠᱟᱱ ᱜᱮᱭᱟ ᱦᱟᱸᱜ ᱪᱮᱫ ᱠᱟᱱᱟ ᱯᱟᱞᱮ᱾ ᱛᱚ ᱪᱚᱞᱚ ᱚᱲᱟᱜ ᱨᱮ ᱦᱟᱸᱜ ᱵᱮᱥ ᱴᱷᱤᱠ ᱤᱧ ᱫᱮᱠᱷᱟᱣ ᱟᱯᱮ ᱛᱟᱵᱚᱱᱟ᱾ ᱪᱮᱫ ᱮᱢ ᱠᱚᱭᱚᱜ ᱠᱟᱜᱼᱟ? ᱱᱮ, ᱟᱢ ᱵᱟᱠᱷᱨᱟ᱾ ᱵᱟᱹᱧ ᱮᱢᱟᱢᱟ᱾ ᱟᱢᱟᱜ ᱫᱚ ᱵᱟᱝ ᱠᱟᱱᱟ᱾ ᱦᱟᱛᱟᱣᱟᱹᱧ ᱠᱟᱱ ᱛᱮ ᱦᱚᱲ ᱜᱮ ᱦᱟᱛᱟᱣ ᱵᱟᱲᱟ ᱠᱚ ᱠᱟᱱᱟ᱾ ᱚᱠᱟᱭᱮᱱᱟ ᱢᱟᱹᱞᱤᱠ? ᱱᱟᱭ ᱛᱟᱢ ᱢᱟᱹᱞᱤᱠ᱾ ᱨᱟᱲᱟᱭ ᱢᱮ᱾ ᱪᱮᱫ ᱠᱟᱱ ᱛᱟᱢᱟ? ᱧᱮᱞ ᱟᱵᱚᱱ᱾ ᱢᱤᱴᱩ᱾ ᱢᱤᱴᱩ᱾ ᱢᱟ ᱨᱟᱲᱟᱭ ᱢᱮ, ᱧᱮᱞ ᱟᱵᱚᱱ ᱪᱮᱫ ᱠᱟᱱᱟ᱾ ᱥᱟᱹᱲᱤ᱾ ᱪᱮᱫ ᱞᱮᱠᱟᱱᱟᱜ ᱠᱟᱱᱟ? ᱰᱚᱵᱚᱞ ᱥᱟᱹᱲᱤ ᱠᱟᱱᱟ ᱱᱚᱣᱟ ᱫᱚ᱾ ᱴᱷᱤᱠ ᱜᱮᱭᱟ ᱥᱮ ᱵᱟᱝ ᱴᱷᱤᱠ ᱜᱮᱭᱟ? ᱞᱩᱜᱽᱲᱤ ᱞᱮᱸᱡᱮᱨ ᱥᱟᱹᱲᱤ ᱠᱟᱱᱟ, ᱵᱟᱨᱭᱟ᱾ ᱞᱮᱸᱜᱟ ᱛᱮᱭᱟᱨ ᱞᱟᱹᱜᱤᱫ ᱫᱚ ᱴᱷᱤᱠ ᱜᱮᱭᱟ᱾ ᱰᱨᱮᱥ ᱵᱮᱱᱟᱣ ᱞᱟᱹᱜᱤᱫ ᱮ, ᱵᱟᱨᱭᱟ ᱰᱨᱮᱥ᱾ ᱪᱮᱫ ᱠᱟᱱᱟ? ᱥᱟᱹᱲᱤ? ᱥᱟᱹᱲᱤ ᱦᱮᱸ᱾ ᱥᱟᱹᱲᱤ ᱜᱮ ᱞᱮᱦᱮᱝᱜᱟ ᱛᱮᱭᱟᱨ ᱞᱟᱹᱜᱤᱫ ᱤᱧ ᱤᱭᱟᱹ ᱠᱟᱜᱼᱟ, ᱚᱰᱟᱨ ᱠᱮᱜᱼᱟ᱾ ᱞᱮᱦᱮᱝᱜᱟᱭ ᱵᱮᱱᱟᱣ ᱞᱟᱹᱜᱤᱫ ᱱᱚᱣᱟ ᱥᱟᱹᱲᱤ ᱛᱮ᱾ ᱜᱟᱱᱚᱜ ᱜᱮᱭᱟ ᱱᱚᱣᱟ ᱛᱮᱫᱚ ᱪᱮᱦᱨᱟ ᱜᱮ᱾ ᱦᱳᱭ᱾ ᱞᱮᱦᱮᱝᱜᱟ ᱵᱮᱱᱟᱣ ᱫᱚ ᱛᱟᱜᱽᱲᱟ ᱜᱟᱱᱚᱜᱼᱟ᱾ ᱵᱟᱸᱫᱮ ᱦᱚᱸ ᱜᱟᱱᱚᱜᱼᱟ ᱛᱟᱜᱽᱲᱟ᱾ ᱤᱭᱟᱹ ᱜᱮᱭᱟ, ᱫᱟᱹᱨᱭᱟᱹ ᱜᱮ ᱫᱚ ᱴᱷᱤᱠ ᱜᱮᱭᱟ᱾ ᱚᱱᱞᱟᱭᱤᱱ᱾ ᱟᱨᱚ ᱢᱤᱫᱴᱤᱡ, ᱟᱨᱚ ᱠᱚᱢ ᱫᱟᱢᱤ ᱥᱟᱹᱲᱤ ᱱᱚᱣᱟ ᱫᱚ᱾ 300 ᱴᱟᱠᱟ᱾ 300 ᱴᱟᱠᱟ ᱛᱮ ᱵᱟᱨᱭᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱵᱟᱨᱭᱟ ᱥᱟᱹᱲᱤ᱾ ᱦᱳᱭ, ᱢᱟᱱᱮ ᱢᱤᱫᱴᱟᱝ ᱜᱮ 300, ᱵᱟᱨᱭᱟ ᱨᱮ 600᱾ ᱵᱤᱴᱤ, ᱟᱢᱮᱢ ᱵᱟᱸᱫᱮ? ᱪᱮᱫᱟᱜ? ᱵᱟᱸᱫᱮ ᱢᱮᱥᱮ᱾ ᱪᱮᱞᱮ ᱠᱩᱥᱤᱭᱟᱜ ᱠᱟᱱᱟᱢ ᱥᱮ ᱵᱟᱝ? ᱠᱩᱥᱤ ᱜᱮ᱾ ᱠᱩᱥᱤ ᱠᱟᱛᱮ᱾ ᱵᱮᱱᱟᱣ ᱞᱟᱹᱜᱤᱫ ᱛᱮᱫᱚ᱾ ᱠᱩᱥᱤ ᱠᱟᱛᱮ ᱜᱮᱢ ᱚᱰᱟᱨ ᱟᱠᱟᱫ ᱫᱚ᱾ ᱠᱩᱥᱤ ᱠᱟᱛᱮ ᱜᱮ ᱚᱰᱟᱨ ᱠᱟᱜᱼᱟ᱾ ᱤᱧ ᱦᱚᱸ ᱛᱚᱵᱮ ᱚᱰᱟᱨᱟᱹᱧ ᱢᱮ᱾ ᱟᱫᱚ ᱵᱟᱪᱷᱟᱣ ᱢᱮ᱾ ᱵᱤᱴᱤ᱾ ᱦᱮᱸ᱾ ᱥᱟᱹᱲᱤ ᱩᱱᱟᱹᱜ ᱜᱟᱫᱟ ᱥᱟᱹᱲᱤ ᱢᱮᱱᱟᱜ ᱛᱟᱢᱟ, ᱥᱟᱹᱲᱤ ᱠᱚ᱾ ᱜᱟᱫᱟ, ᱚᱱᱟ ᱢᱟᱨᱮᱭᱮᱱᱟ᱾ ᱜᱟᱫᱟ ᱥᱟᱹᱲᱤ ᱢᱮᱱᱟᱜ ᱛᱮ ᱱᱟᱣᱟ ᱰᱤᱡᱟᱭᱤᱱ᱾ ᱱᱟᱣᱟ ᱰᱤᱡᱟᱭᱤᱱ ᱦᱚᱸ ᱢᱮᱱᱟᱜ ᱜᱮᱛᱟᱢ ᱫᱚ᱾ ᱪᱮᱫᱟᱜ? ᱱᱮᱛᱟᱨ ᱚᱱᱟ ᱠᱩᱥᱤ᱾ ᱟᱢ ᱜᱮᱢ ᱞᱟᱹᱭᱮᱫ ᱫᱚ ᱪᱮᱦᱨᱟ᱾ ᱟᱫᱚ ᱟᱢ ᱦᱚᱸ ᱦᱟᱛᱟᱣ ᱥᱟᱱᱟᱭᱮᱫ ᱢᱮᱭᱟ? ᱵᱟᱵᱤᱛᱤ, ᱦᱳᱭ᱾ ᱦᱮᱸ᱾ ᱚᱠᱚᱭ ᱵᱟᱭ ᱦᱟᱛᱟᱣ ᱥᱟᱱᱟ ᱦᱚᱲ ᱧᱮᱞᱛᱮ ᱦᱟᱛᱟᱣ ᱥᱟᱱᱟᱭᱮ ᱠᱟᱱᱟ᱾ ᱩᱱᱤ ᱫᱟᱹᱭ ᱚᱰᱟᱨ ᱞᱮᱫᱮᱭᱟ, ᱩᱱᱤᱭᱟᱜ ᱧᱮᱞᱛᱮ ᱟᱡ ᱦᱚᱸ ᱩᱱᱤ ᱚᱰᱟᱨ ᱥᱟᱱᱟᱭᱮ ᱠᱟᱱᱟ᱾ ᱚᱱᱮ ᱪᱮᱦᱨᱟ ᱧᱮᱞᱚᱜ ᱠᱟᱱᱟ᱾ ᱛᱚ ᱥᱟᱹᱲᱤ ᱯᱮ ᱧᱮᱞ ᱠᱮᱜᱼᱟ, ᱚᱱᱮ ᱠᱩᱥᱤᱭᱟᱜ ᱱᱟᱯᱮ ᱥᱮ ᱵᱟᱝᱟ? ᱛᱚ ᱚᱱᱮ ᱚᱱᱠᱟᱱ ᱥᱟᱹᱲᱤ ᱥᱚᱥᱛᱟ ᱢᱟᱞ ᱠᱟᱱᱟ, ᱛᱚ ᱵᱟᱨᱭᱟ ᱚᱱᱟ ᱰᱚᱵᱚᱞ ᱵᱟᱞᱟ ᱥᱟᱹᱲᱤ ᱠᱟᱱᱟ᱾ ᱚᱱᱟ 600 ᱴᱟᱠᱟ ᱛᱮ ᱵᱟᱨᱭᱟ ᱛᱟᱦᱮᱸ ᱞᱮᱱᱟ᱾ ᱟᱸᱡᱚᱢ ᱢᱮ, ᱦᱮᱸ? ᱚᱱᱟ ᱦᱚᱨᱚᱜ ᱨᱮ ᱨᱟᱣᱟᱞ ᱥᱟᱺᱦᱤᱡ, ᱦᱟᱢᱟᱞ ᱵᱟᱝ ᱵᱩᱡᱷᱟᱹᱜᱼᱟ᱾ ᱵᱤᱴᱤ ᱫᱚ ᱰᱨᱮᱥ ᱦᱟᱛᱟᱣ ᱥᱟᱱᱟ᱾ ᱟᱡ ᱥᱟᱹᱲᱤ᱾ ᱟᱢ ᱥᱟᱹᱲᱤ? ᱥᱟᱹᱲᱤ᱾ ᱟᱪᱪᱷᱟ, ᱴᱷᱤᱠ ᱜᱮᱭᱟ, ᱦᱟᱛᱟᱣ ᱢᱮ᱾ ᱥᱟᱹᱲᱤ ᱠᱤᱨᱤᱧ ᱟᱹᱞᱤᱧ ᱢᱮ, ᱵᱟᱵᱟ᱾ ᱟᱪᱪᱷᱟ, ᱴᱷᱤᱠ ᱜᱮᱭᱟ, ᱦᱟᱛᱟᱣ ᱟᱹᱵᱤᱱ, ᱵᱟᱱᱟ ᱦᱚᱲᱤᱧ ᱦᱟᱛᱟᱣ ᱟᱹᱵᱤᱱᱟ᱾ ᱱᱚᱜᱼᱚᱭ ᱛᱚᱨᱟ ᱵᱟᱯᱞᱟ ᱠᱟᱨᱰ, ᱵᱟᱯᱞᱟ ᱜᱤᱨᱟᱹ ᱦᱮᱡ ᱟᱠᱟᱱᱟ᱾ ᱟᱨ ᱪᱟᱞᱟᱣ ᱦᱩᱭᱩᱜᱼᱟ ᱦᱟᱸᱜ᱾ ᱟᱨ ᱥᱟᱹᱲᱤ ᱢᱟᱯᱮ ᱧᱮᱞ ᱠᱮᱫ ᱜᱮᱭᱟ, ᱚᱱᱮ ᱩᱱᱤ ᱫᱟᱹᱭ ᱵᱟᱠᱷᱨᱟᱧ ᱚᱰᱟᱨ ᱞᱮᱫ ᱛᱟᱦᱮᱱᱟ᱾ ᱟᱨ ᱪᱮᱫ ᱤᱧ ᱞᱟᱹᱭᱟ, ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱨᱤᱡ ᱜᱮ ᱛᱟᱦᱮᱱ ᱠᱟᱱᱟ᱾ ᱟᱨ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ᱾ ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱴᱷᱤᱠ ᱜᱮᱭᱟ, ᱵᱟᱭ ᱵᱟᱭ᱾